ᱡᱚᱦᱟᱨ᱾ ᱛᱮᱦᱮᱧᱟᱜ ᱱᱟᱣᱟ ᱠᱷᱚᱵᱚᱨ ᱨᱮ ᱱᱟᱣᱟ ᱛᱮ ᱥᱟᱹᱜᱩᱱ ᱫᱟᱨᱟᱢ᱾ ᱟᱯᱮ ᱫᱚᱯᱮ ᱧᱮᱞᱮᱜᱼᱟ ᱦᱚᱠ ᱫᱚᱨᱵᱟᱨ ᱤᱭᱩᱴᱩᱵᱽ ᱪᱮᱱᱮᱞ᱾ ᱫᱮᱞᱟ ᱵᱚᱱ ᱛᱮᱦᱮᱧᱟᱜ ᱡᱟᱹᱥᱛᱤ ᱵᱟᱰᱟᱭ ᱡᱚᱝ ᱠᱷᱚᱵᱚᱨ᱾ ᱪᱟᱞᱟᱣᱮᱱ 7 ᱛᱟᱹᱨᱤᱠᱷ ᱥᱚᱱᱤᱵᱟᱨ ᱦᱤᱞᱳᱜ ᱛᱟᱦᱮᱸ ᱠᱟᱱᱟ ᱜᱚᱬᱮᱥ ᱯᱩᱡᱟ᱾ ᱢᱮᱱᱠᱷᱟᱱ ᱱᱤᱭᱟᱹ ᱥᱮᱨᱢᱟ ᱢᱤᱫᱴᱟᱝ ᱱᱟᱣᱟ ᱰᱷᱚᱸᱜᱚ ᱞᱮᱠᱟ ᱢᱤᱫᱴᱟᱝ ᱧᱮᱞ ᱧᱟᱢ ᱮᱱᱟ᱾ ᱟᱵᱚ ᱥᱟᱱᱛᱟᱲ ᱠᱚ ᱥᱠᱩᱞ ᱨᱮᱱᱟᱜ ᱜᱚᱬᱮᱥ ᱯᱩᱡᱟ ᱠᱚ ᱵᱟᱹᱛᱤᱞ ᱟᱠᱟᱫᱼᱟ, ᱟᱨ ᱵᱟᱝ ᱜᱤᱫᱽᱨᱟᱹ ᱦᱚᱸ ᱵᱟᱠᱚ ᱵᱚᱸᱜᱟ ᱦᱚᱪᱚ ᱟᱠᱟᱫ ᱠᱚᱣᱟ᱾ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱚᱥᱩᱨᱜᱷᱟᱴᱤ ᱥᱚᱨᱠᱟᱨᱤ ᱯᱨᱟᱛᱷᱚᱢᱤᱠ ᱵᱤᱫᱽᱭᱟᱞᱚᱭ ᱚᱥᱩᱨᱜᱷᱟᱴᱤ ᱨᱮ᱾ ᱫᱮᱞᱟ, ᱚᱱᱟ ᱠᱚ ᱪᱤᱛᱟᱹᱨ ᱵᱚᱱ ᱧᱮᱞ ᱞᱮᱜᱮ ᱟᱨ ᱵᱚᱱ ᱨᱚᱯᱚᱲᱚᱜᱼᱟ ᱚᱱᱟ ᱠᱚ ᱵᱟᱨᱮᱛᱮ᱾ ᱚᱥᱩᱨᱜᱷᱟᱴᱤ ᱯᱚᱧᱪᱟᱭᱮᱛ ᱨᱮᱱ ᱢᱟᱹᱡᱷᱤ ᱵᱟᱵᱟ ᱟᱨ ᱵᱟᱝ ᱚᱱᱟ ᱜᱚᱨᱟᱢ ᱨᱤᱱᱤᱡ ᱢᱟᱹᱡᱷᱤ ᱵᱟᱵᱟ, ᱴᱚᱞᱟ ᱜᱚᱨᱟᱢ ᱨᱮᱱ ᱡᱚᱛᱚ ᱦᱚᱲ ᱦᱚᱦᱚ ᱡᱟᱣᱨᱟ ᱠᱟᱛᱮ, ᱫᱩᱯᱲᱩᱵ ᱢᱤᱫ ᱠᱟᱛᱮ ᱱᱚᱣᱟ ᱠᱚ ᱜᱚᱴᱟᱞ ᱠᱮᱜᱼᱟ ᱡᱮ ᱫᱮᱦᱟᱸᱜ ᱥᱩᱱᱫᱚᱨ ᱢᱳᱦᱚᱱ ᱜᱚᱢᱠᱮᱭᱟᱜ ᱠᱟᱛᱷᱟ ᱤᱫᱤ ᱠᱟᱛᱮ ᱱᱤᱭᱟᱹ ᱫᱷᱟᱣ ᱜᱚᱬᱮᱥ ᱯᱩᱡᱟ ᱨᱮᱫᱚ ᱜᱚᱬᱮᱥ ᱯᱩᱡᱟ ᱵᱟᱝ ᱦᱩᱭ ᱫᱟᱲᱮᱭᱟᱜᱼᱟ ᱥᱠᱩᱞ ᱠᱚᱨᱮ, ᱟᱨ ᱥᱚᱝᱵᱤᱫᱷᱟᱱ ᱨᱮᱦᱚᱸ ᱚᱱᱟᱜᱮ ᱚᱞ ᱟᱠᱟᱱᱟ ᱢᱮᱱᱛᱮ ᱞᱟᱹᱭ ᱦᱚᱪᱚ ᱟᱠᱟᱫ ᱡᱚᱠᱷᱚᱱ, ᱚᱱᱟ ᱠᱷᱟᱹᱛᱤᱨ ᱛᱮ ᱚᱥᱩᱨᱜᱷᱟᱴᱤ ᱟᱹᱛᱩ ᱨᱮ ᱟᱨ ᱥᱚᱨᱠᱟᱨᱤ ᱯᱨᱟᱛᱷᱚᱢᱤᱠ ᱵᱤᱫᱽᱭᱟᱞᱚᱭ ᱨᱮ ᱜᱚᱬᱮᱥ ᱯᱩᱡᱟ ᱠᱚ ᱵᱟᱹᱛᱤᱞ ᱟᱠᱟᱫᱼᱟ᱾ ᱟᱨᱦᱚᱸ ᱚᱱᱠᱟᱜᱮ ᱧᱮᱞ ᱟᱠᱟᱱᱟ ᱠᱚᱨᱱᱟᱴᱚᱠ ᱫᱤᱥᱚᱢ ᱨᱮᱱᱟᱜ ᱢᱩᱞᱵᱟᱜᱟᱞ ᱟᱹᱛᱩ ᱟᱨ ᱵᱟᱝ ᱠᱚᱞᱟᱨ, ᱚᱱᱟ ᱰᱤᱥᱴᱨᱤᱠᱴ ᱥᱩᱨ ᱨᱮ ᱢᱮᱱᱟᱜ ᱵᱤᱴᱟᱯᱟᱱᱟᱞᱤ ᱟᱨ ᱵᱟᱝ ᱞᱚᱴᱚᱥ ᱯᱷᱟᱨᱟᱢ ᱧᱩᱛᱩᱢ ᱨᱮ ᱢᱤᱫᱴᱮᱱ ᱯᱷᱟᱨᱟᱢ ᱢᱮᱱᱟᱜ ᱫᱚ, ᱚᱱᱟ ᱯᱷᱟᱨᱟᱢ ᱨᱮᱦᱚᱸ ᱜᱚᱬᱮᱥ ᱯᱩᱡᱟ ᱦᱩᱭᱱᱟ᱾ ᱢᱮᱱᱠᱷᱟᱱ ᱟᱵᱚᱨᱮᱱ ᱥᱟᱱᱛᱟᱲ ᱦᱚᱲ ᱩᱲᱤᱥᱥᱟ ᱠᱷᱚᱱ ᱱᱩᱠᱩ ᱡᱟᱦᱟᱸ ᱛᱤᱱᱟᱹᱜ ᱠᱚ ᱪᱟᱞᱟᱣ ᱟᱠᱟᱱ ᱫᱚ, ᱩᱱᱠᱩ ᱦᱚᱸ ᱵᱷᱚᱥᱟᱬᱤ ᱦᱤᱞᱳᱜ ᱵᱟᱠᱚ ᱮᱱᱮᱡ ᱞᱮᱜᱼᱟ᱾ ᱚᱱᱟ ᱠᱷᱟᱹᱛᱤᱨ ᱛᱮ ᱠᱩᱲᱤ ᱦᱚᱯᱚᱱ ᱪᱮᱛᱟᱱ ᱛᱮ ᱨᱚᱝ ᱠᱚ ᱪᱟᱯᱟᱫ ᱞᱮᱜᱼᱟ᱾ ᱥᱮᱨᱮᱧ ᱫᱚ ᱵᱟᱹᱧ ᱟᱸᱡᱚᱢ ᱦᱚᱪᱚᱣᱟᱜ ᱠᱟᱱᱟ ᱱᱚᱣᱟ ᱠᱷᱟᱹᱛᱤᱨ, ᱪᱮᱫᱟᱜ ᱥᱮ ᱤᱭᱩᱴᱩᱵᱽ ᱨᱮᱱᱟᱜ ᱜᱟᱭᱤᱰᱞᱟᱭᱤᱱ ᱤᱫᱤ ᱠᱟᱛᱮ ᱮᱴᱟᱜ ᱦᱚᱲᱟᱜ ᱥᱮᱨᱮᱧ ᱪᱟᱹᱞᱩ ᱫᱚ ᱠᱚᱯᱤᱨᱟᱭᱤᱴ ᱥᱴᱨᱟᱭᱤᱠ ᱦᱤᱡᱩᱜᱼᱟ᱾ ᱚᱱᱟ ᱠᱷᱟᱹᱛᱤᱨ ᱛᱮ ᱱᱚᱣᱟ ᱫᱚᱧ ᱢᱤᱭᱩᱴ ᱫᱚᱦᱚ ᱟᱠᱟᱫᱼᱟ᱾ ᱫᱮᱞᱟ ᱯᱩᱨᱟᱹ ᱵᱚᱱ ᱧᱮᱞ ᱢᱟ᱾ ᱡᱩᱫᱤ ᱱᱚᱣᱟ ᱠᱚᱨᱮᱱᱟᱜ ᱵᱷᱤᱰᱤᱭᱳ ᱯᱩᱨᱟᱹ ᱧᱮᱞ ᱥᱟᱱᱟᱭᱮᱫ ᱵᱚᱱᱟ, ᱛᱚᱵᱮ ᱯᱷᱮᱥᱵᱩᱠ ᱨᱮᱵᱚᱱ ᱪᱟᱞᱟᱜ ᱢᱟ᱾ ᱯᱷᱮᱥᱵᱩᱠ ᱨᱮ ᱡᱚᱛᱚ ᱞᱮᱠᱟᱱᱟᱜ ᱵᱷᱤᱰᱤᱭᱳ ᱢᱮᱱᱟᱜᱼᱟ, ᱵᱚᱸᱜᱟ ᱠᱷᱚᱱ ᱮᱦᱚᱵ ᱠᱟᱛᱮ ᱟᱠᱚ ᱡᱟᱦᱟᱸ ᱛᱤᱱᱟᱹᱜ ᱠᱚ ᱵᱷᱮᱡᱟ ᱞᱮᱫ ᱚᱱᱟ ᱵᱷᱤᱰᱤᱭᱳ, ᱵᱚᱸᱜᱟᱜ ᱠᱷᱚᱱ ᱮᱦᱚᱵ ᱠᱟᱛᱮ ᱵᱷᱚᱥᱟᱬᱤ ᱫᱷᱟᱹᱨᱤᱡ ᱛᱮ ᱚᱞᱜᱟ ᱚᱞᱜᱟ ᱯᱟᱨᱴ ᱯᱟᱨᱴ ᱢᱮᱱᱟᱜᱼᱟ᱾ ᱚᱱᱟ ᱦᱚᱸ ᱯᱷᱮᱥᱵᱩᱠ ᱨᱮᱵᱚᱱ ᱧᱮᱞ ᱫᱟᱲᱮᱭᱟᱜᱼᱟ᱾ ᱫᱮᱞᱟ ᱛᱚᱵᱮ ᱱᱚᱣᱟ ᱵᱷᱤᱰᱤᱭᱳ ᱯᱩᱨᱟᱹ ᱢᱟ ᱧᱮᱞ ᱛᱟᱵᱚᱱ ᱯᱮ᱾ ᱱᱚᱣᱟ ᱦᱚᱸ ᱧᱮᱞ ᱧᱟᱢᱚᱜ ᱠᱟᱱᱟ᱾ ᱛᱚᱵᱮ ᱱᱚᱝᱠᱟᱱᱟᱜ ᱦᱩᱭᱩᱜ ᱠᱟᱱ ᱨᱮᱦᱚᱸ, ᱮᱱᱛᱮ ᱨᱮᱦᱚᱸ ᱟᱵᱚᱨᱮᱱ ᱟᱹᱫᱤᱵᱟᱹᱥᱤ ᱦᱚᱲ ᱪᱮᱫ ᱦᱚᱸ ᱵᱟᱠᱚ ᱢᱮᱱᱮᱫᱼᱟ, ᱫᱩᱲᱩᱵ ᱛᱷᱤᱨ ᱨᱮᱜᱮ ᱢᱮᱱᱟᱜ ᱠᱚᱣᱟ᱾ ᱚᱱᱟ ᱠᱷᱟᱹᱛᱤᱨ ᱟᱹᱰᱤ ᱫᱩᱠ ᱜᱮ ᱵᱩᱡᱷᱟᱹᱜ ᱠᱟᱱᱟ᱾ ᱢᱮᱱᱠᱷᱟᱱ ᱛᱤᱥᱚᱜ ᱱᱚᱣᱟ ᱫᱤᱥᱚᱢ ᱥᱩᱫᱷᱟᱹᱨᱚᱜᱼᱟ ᱟᱨ ᱛᱤᱥᱚᱜ ᱱᱚᱣᱟ ᱨᱮᱱᱟᱜ ᱠᱟᱹᱢᱤ ᱵᱚᱫᱚᱞᱚᱜᱼᱟ, ᱚᱱᱟ ᱧᱮᱞ ᱞᱟᱹᱜᱤᱫ ᱛᱟᱺᱜᱤ ᱛᱟᱲᱟᱜ ᱨᱮᱵᱚᱱ ᱛᱟᱦᱮᱸᱭᱮᱱᱟ᱾